ᱜᱟᱱᱮᱜᱼᱟ ᱦᱚᱯᱚᱱ ᱫᱚ ᱟᱹᱰᱤ ᱜᱮᱠᱤᱱ ᱵᱟᱰᱟᱭᱟ, ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱞᱮᱫᱮᱭᱟ᱾ ᱤᱱᱟᱹ ᱥᱮᱨᱮᱧ ᱜᱮ ᱜᱟᱛᱮ ᱠᱚ, ᱛᱮᱦᱮᱧᱟᱜ ᱱᱤᱭᱟᱹ ᱵᱷᱤᱰᱤᱭᱳ ᱨᱮ ᱵᱟᱱᱟᱢ ᱪᱮᱫ ᱦᱚᱪᱚ ᱵᱚᱱ ᱞᱟᱹᱜᱤᱫ ᱤᱧ ᱱᱚᱜᱼᱚᱭ ᱥᱮᱨᱮᱧ ᱧᱚᱜ ᱠᱟᱛᱮ ᱦᱚᱸ ᱥᱮ ᱵᱟᱱᱟᱢ ᱧᱚᱜ ᱠᱟᱛᱮ ᱦᱚᱸ ᱟᱸᱡᱚᱢ ᱦᱚᱪᱚ ᱠᱮᱫ ᱵᱚᱱᱟᱹᱧ᱾ ᱛᱮᱦᱮᱧᱟᱜ ᱱᱤᱭᱟᱹ ᱵᱷᱤᱰᱤᱭᱳ ᱨᱮᱫᱚ ᱱᱟᱦᱟᱜ 1, 2, 3, 4 ᱱᱤᱝᱠᱟ ᱞᱮᱠᱷᱟ ᱛᱤᱧ ᱪᱮᱫ ᱟᱵᱚᱱ ᱠᱟᱱ ᱛᱟᱦᱮᱸᱫ, ᱚᱱᱠᱟ ᱫᱚ ᱵᱟᱵᱚᱱ ᱪᱮᱫᱟ᱾ ᱛᱮᱦᱮᱧᱟᱜ ᱱᱤᱭᱟᱹ ᱵᱷᱤᱰᱤᱭᱳ ᱨᱮᱫᱚ ᱠᱟᱹᱴᱩᱵ ᱛᱤᱧ ᱪᱮᱫ ᱟᱵᱚᱱᱟ, ᱚᱠᱟᱴᱟᱜ ᱠᱟᱹᱴᱩᱵ ᱚᱠᱟᱴᱟᱜ ᱠᱤ ᱨᱮᱵᱚᱱ ᱚᱛᱟ ᱞᱮᱠᱷᱟᱡ ᱱᱚᱣᱟ ᱥᱮᱨᱮᱧ ᱵᱟᱱᱟᱢ ᱨᱟᱠᱟᱵᱚᱜ ᱛᱟᱵᱚᱱᱟ, ᱴᱷᱤᱠ ᱜᱮᱭᱟ? ᱫᱮᱞᱟ ᱦᱟᱸᱜ ᱟᱹᱰᱤ ᱩᱥᱟᱹᱨᱟ ᱜᱮ, ᱱᱤᱛᱚᱜ ᱜᱮ ᱟᱹᱰᱤ ᱩᱥᱟᱹᱨᱟ ᱱᱟᱦᱟᱜ ᱤᱧ ᱧᱮᱞ ᱪᱮᱫ ᱦᱚᱪᱚᱭᱮᱫ ᱵᱚᱱᱟ᱾ ᱡᱟᱦᱟᱸᱭ ᱠᱚ ᱵᱷᱤᱰᱤᱭᱳ ᱵᱟᱯᱮ ᱞᱟᱭᱤᱠ ᱠᱟᱜᱼᱟ, ᱞᱟᱭᱤᱠ ᱠᱟᱜ ᱛᱟᱵᱚᱱ ᱯᱮ, ᱥᱮ ᱱᱤᱛ ᱵᱟᱯᱮ ᱞᱟᱭᱤᱠ ᱨᱮᱦᱚᱸ ᱧᱮᱞ ᱵᱟᱲᱟ ᱠᱟᱛᱮ ᱦᱟᱸᱜ ᱞᱟᱭᱤᱠ ᱠᱟᱜ ᱛᱟᱵᱚᱱ ᱯᱮ, ᱡᱩᱫᱤ ᱵᱷᱤᱰᱤᱭᱳ ᱯᱮ ᱠᱩᱥᱤᱭᱟᱜ ᱠᱷᱟᱡ᱾ ᱟᱨ ᱪᱮᱱᱮᱞ ᱦᱚᱸ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ, ᱟᱯᱮ ᱠᱚᱨᱮᱱ ᱜᱟᱛᱮ ᱠᱚ ᱴᱷᱮᱱ ᱦᱚᱸ ᱫᱟᱲᱮᱭᱟᱜ ᱠᱷᱟᱡ ᱯᱮ ᱥᱮᱭᱟᱨ ᱠᱟᱜ ᱯᱮ, ᱴᱷᱤᱠ ᱜᱮᱭᱟ? ᱫᱮᱞᱟ ᱛᱟᱦᱞᱮ ᱧᱮᱞ ᱯᱮ, ᱱᱚᱰᱮ ᱠᱷᱚᱱ ᱵᱚᱱ ᱵᱟᱱᱟᱢᱟ᱾ 1, 2, 3, 4 ᱱᱤᱝᱠᱟᱧ ᱪᱮᱫ ᱵᱟᱲᱟ ᱟᱵᱚᱱ ᱠᱟᱱ ᱛᱟᱦᱮᱸᱜᱼᱟ᱾ ᱛᱮᱦᱮᱧᱟᱜ ᱱᱤᱭᱟᱹ ᱵᱷᱤᱰᱤᱭᱳ ᱨᱮᱫᱚ ᱱᱚᱝᱠᱟ ᱫᱚ ᱵᱟᱹᱧ ᱪᱮᱫ ᱟᱵᱚᱱᱟ, ᱠᱟᱹᱴᱩᱵ ᱛᱤᱧ ᱪᱮᱫ ᱟᱵᱚᱱᱟ, ᱚᱠᱟ ᱠᱚ ᱠᱟᱹᱴᱩᱵ, ᱚᱠᱟ ᱠᱚ ᱠᱤ, ᱚᱠᱟ ᱞᱮᱠᱟ ᱚᱛᱟ ᱞᱮᱠᱷᱟᱡ ᱱᱚᱣᱟ ᱥᱮᱨᱮᱧ ᱦᱟᱸᱜ ᱵᱟᱱᱟᱢᱚᱜ ᱠᱟᱱ ᱛᱟᱵᱚᱱᱟ, ᱴᱷᱤᱠ ᱜᱮᱭᱟ? ᱧᱮᱞ ᱯᱮ᱾ ᱟᱹᱰᱤ ᱜᱮᱠᱤᱱ ᱵᱟᱰᱟᱭᱟ, ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱞᱮᱫᱮᱭᱟ᱾ ᱧᱮᱞ ᱯᱮ, ᱱᱤᱭᱟᱹ ᱫᱚ ᱵᱩᱰᱷᱟᱹ ᱠᱟᱹᱴᱩᱵ ᱛᱮᱜᱮ ᱵᱚᱱ ᱚᱛᱟᱭᱟ, ᱱᱤᱭᱟᱹ ᱫᱚ ᱩᱫᱩᱜ ᱠᱟᱹᱴᱩᱵ ᱛᱮᱜᱮ, ᱱᱤᱭᱟᱹ ᱫᱚ ᱛᱟᱞᱟ ᱠᱟᱹᱴᱩᱵ ᱛᱮᱜᱮ, ᱟᱨ ᱱᱤᱭᱟᱹᱴᱟᱜ ᱠᱟᱹᱴᱩᱵ ᱛᱮᱫᱚ ᱱᱤᱭᱟᱹ ᱵᱚᱱ ᱚᱛᱟᱭᱟ᱾ ᱟᱨ ᱱᱤᱭᱟᱹᱴᱟᱜ ᱠᱟᱹᱴᱩᱵ ᱛᱮᱫᱚ ᱱᱟᱦᱟᱜ ᱵᱟᱵᱚᱱ ᱚᱛᱟ ᱜᱚᱫ ᱫᱟᱲᱮᱭᱟᱜᱼᱟ, ᱥᱮ ᱱᱚᱣᱟ ᱢᱚᱬᱮ ᱜᱚᱴᱮᱡ ᱞᱟᱥᱴ ᱠᱟᱹᱴᱩᱵ ᱠᱟᱱ ᱛᱟᱵᱚᱱᱟ ᱛᱚ, ᱥᱮ ᱱᱚᱣᱟ ᱦᱚᱸ ᱚᱠᱟ ᱜᱷᱟᱹᱲᱤᱡ ᱪᱚᱭ ᱧᱟᱢ ᱮᱫᱟ ᱞᱤᱱ᱾ ᱱᱤᱭᱟᱹ ᱪᱷᱚᱴᱤ ᱠᱟᱹᱴᱩᱵ ᱢᱟ ᱵᱟᱹᱱᱩᱜ ᱛᱟᱵᱚᱱᱟ, ᱚᱱᱟ ᱞᱟᱹᱜᱤᱫ ᱛᱮᱫᱚ ᱱᱟᱦᱟᱜ ᱟᱵᱚ ᱱᱚᱰᱮ ᱵᱩᱰᱷᱟᱹ ᱠᱟᱹᱴᱩᱵ ᱦᱤᱡᱩᱜ ᱞᱟᱜᱟᱣ ᱵᱚᱱᱟ, ᱴᱷᱤᱠ ᱜᱮᱭᱟ? ᱪᱮᱫ ᱞᱮᱠᱟ ᱵᱚᱱ ᱪᱟᱞᱟᱜᱼᱟ ᱧᱮᱞ ᱯᱮ ᱱᱟᱦᱟᱜ᱾ ᱱᱚᱰᱮ ᱵᱚᱱ ᱚᱛᱟᱭᱟ, ᱴᱷᱤᱠ ᱜᱮᱭᱟ? ᱱᱤᱭᱟᱹᱴᱟᱜ ᱦᱟᱸᱜ ᱵᱟᱵᱚᱱ ᱚᱛᱟᱭᱮᱫᱟ, ᱚᱱᱟᱛᱮ ᱱᱤᱭᱟᱹ ᱠᱟᱹᱴᱩᱵ ᱫᱚ ᱯᱷᱨᱤ ᱜᱮ ᱛᱟᱦᱮᱱ ᱠᱟᱱᱟ, ᱴᱷᱤᱠ ᱜᱮᱭᱟ? ᱤᱱᱟᱹ ᱱᱚᱣᱟ ᱡᱟᱭᱜᱟ ᱨᱮ ᱵᱩᱰᱷᱟᱹ ᱠᱟᱹᱴᱩᱵ ᱵᱚᱱ ᱟᱹᱜᱩᱭᱟ᱾ ᱱᱚᱰᱮ ᱱᱚᱝᱠᱟᱧ ᱚᱛᱟᱭᱮᱫᱟ᱾ ᱵᱟᱰᱟᱭ ᱭᱟ ᱞᱟᱹᱜᱤᱫ ᱫᱚ ᱦᱟᱸᱜ ᱱᱤᱭᱟᱹ, ᱱᱤᱭᱟᱹ, ᱱᱤᱭᱟᱹ ᱱᱚᱝᱠᱟ, ᱦᱮᱸ, ᱚᱱᱠᱟ ᱧᱮᱞ ᱯᱮ᱾ ᱟᱹᱰᱤ ᱜᱮᱠᱤᱱ ᱵᱟᱰᱟᱭᱟ᱾ ᱤᱱᱟᱹᱛᱮ ᱦᱟᱸᱜ ᱦᱟᱭ ᱫᱩᱞᱟᱹᱲ, ᱦᱟᱭ ᱫᱩᱞᱟᱹᱲ᱾ ᱧᱮᱞ ᱯᱮ, ᱧᱮᱞ ᱯᱮ, ᱱᱚᱰᱮ ᱧᱮᱞ ᱯᱮ, ᱱᱤᱭᱟᱹ ᱫᱚᱱ ᱛᱟᱵ ᱠᱟᱛᱮ ᱱᱤᱭᱟᱹ ᱨᱮ ᱦᱮᱡ ᱮᱱᱟ᱾ ᱟᱵᱟᱨ ᱱᱚᱸᱰᱮ ᱠᱷᱚᱡ ᱡᱮᱧ ᱪᱟᱞᱟᱣ ᱞᱮᱱ, ᱟᱵᱟᱨ ᱚᱱᱠᱟ ᱜᱮ ᱠᱟᱹᱴᱩᱵ ᱦᱮᱡ ᱮᱱ ᱛᱤᱧᱟᱹ ᱱᱚᱸᱰᱮ, ᱴᱷᱤᱠ ᱜᱮᱭᱟ? ᱚᱱᱠᱟ ᱧᱮᱞ ᱯᱮ᱾ ᱧᱮᱞ ᱯᱮ᱾ ᱮᱸᱜᱟᱧ ᱟᱯᱟᱧ ᱫᱚ ᱟᱹᱰᱤ ᱜᱮᱠᱤᱱ ᱵᱟᱰᱟᱭᱟ, ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱞᱮᱫᱮᱭᱟ᱾ ᱱᱤᱛ ᱵᱚᱱ ᱧᱮᱞᱟ, ᱦᱮᱣ ᱞᱤᱫᱤᱧᱟ ᱠᱤᱱ ᱫᱟᱭᱟ ᱜᱮ, ᱧᱮᱞ ᱯᱮ᱾ ᱦᱮᱣ ᱞᱤᱫᱤᱧᱟ ᱠᱤᱱ ᱫᱟᱭᱟ ᱜᱮ, ᱦᱚᱵᱚᱨ ᱞᱤᱫᱤᱧᱟ ᱠᱤᱱ ᱢᱟᱭᱟ ᱜᱮ, ᱦᱟᱭ ᱫᱩᱞᱟᱹᱲ ᱫᱩᱞᱟᱹᱲ ᱛᱮᱠᱤᱱ, ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱞᱤᱫᱤᱧᱟ᱾ ᱧᱮᱞ ᱯᱮ, ᱢᱮᱱ ᱠᱤ ᱟᱵᱚᱣᱟᱜ ᱱᱤᱭᱟᱹ ᱯᱟᱲᱟᱜ ᱠᱟᱱᱟ ᱛᱚ, ᱢᱤᱫᱴᱮᱡ ᱵᱚᱱ ᱛᱟᱭᱚᱢ ᱠᱟᱱᱟ, ᱱᱚᱝᱠᱟ᱾ ᱪᱮᱫ ᱞᱮᱠᱟ ᱦᱩᱭᱩᱜ ᱠᱟᱱᱟ ᱧᱮᱞ ᱯᱮ᱾ ᱦᱮᱣ᱾ ᱵᱟᱹᱭ ᱛᱮᱵᱚᱱ ᱧᱮᱞ ᱠᱮᱫᱟ, ᱟᱨᱦᱚᱸ ᱚᱱᱠᱟ ᱜᱮ ᱵᱟᱡᱟᱜᱼᱟ᱾ ᱦᱚᱵᱚᱨ᱾ ᱞᱤᱫᱤᱧᱟ ᱠᱤᱱ ᱫᱟᱭᱟ ᱜᱮ᱾ ᱟᱹᱰᱤ ᱥᱞᱳᱧ ᱵᱟᱡᱟᱣ ᱠᱮᱫ ᱛᱮ ᱥᱯᱚᱥᱴᱚ ᱵᱟᱝ ᱵᱩᱡᱷᱟᱹᱣ ᱞᱮᱱᱟ᱾ ᱧᱮᱞ ᱯᱮ᱾ ᱦᱚᱵᱚᱨ ᱞᱤᱫᱤᱧᱟ ᱠᱤᱱ ᱢᱟᱭᱟ ᱜᱮ᱾ ᱤᱱᱟᱹ ᱠᱟᱛᱮ ᱫᱚ ᱦᱟᱸᱜ, ᱦᱟᱭ ᱫᱩᱞᱟᱹᱲ ᱫᱩᱞᱟᱹᱲ ᱛᱮᱠᱤᱱ, ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱞᱤᱫᱤᱧᱟ᱾ ᱱᱤᱭᱟᱹ ᱠᱚᱨᱮ ᱜᱮ ᱡᱩᱨᱤ ᱦᱩᱭᱩᱜᱼᱟ, ᱴᱷᱤᱠ ᱜᱮᱭᱟ? ᱧᱮᱞ ᱯᱮ, ᱵᱟᱱᱟᱢ ᱫᱚᱦᱲᱟ ᱠᱟᱛᱮ ᱧᱮᱞ ᱦᱚᱪᱚᱭᱮᱫ ᱵᱚᱱᱟ᱾ ᱦᱮᱣ ᱞᱤᱫᱤᱧᱟ ᱠᱤᱱ ᱫᱟᱭᱟ ᱜᱮ, ᱦᱚᱵᱚᱨ ᱞᱤᱫᱤᱧᱟ ᱠᱤᱱ ᱢᱟᱭᱟ ᱜᱮ, ᱦᱟᱭ ᱫᱩᱞᱟᱹᱲ ᱫᱩᱞᱟᱹᱲ ᱛᱮᱠᱤᱱ, ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱞᱤᱫᱤᱧᱟ᱾ ᱱᱚᱰᱮ ᱦᱟᱭ ᱫᱩᱞᱟᱹᱲ ᱴᱷᱮᱡ ᱫᱚ ᱧᱮᱞ ᱯᱮ, ᱴᱷᱤᱠ ᱜᱮᱭᱟ? ᱵᱩᱰᱷᱟᱹ ᱠᱟᱹᱴᱩᱵ ᱠᱷᱚᱱ ᱤᱧ ᱞᱟᱹᱭ ᱟᱵᱚᱱᱟ, ᱩᱫᱩᱜ ᱠᱟᱹᱴᱩᱵ ᱠᱷᱚᱱ ᱯᱮ ᱛᱟᱦᱮᱸ ᱠᱷᱟᱡ ᱫᱚ ᱚᱱᱠᱟ᱾ ᱴᱷᱤᱠ ᱜᱮᱭᱟ, ᱟᱵᱟᱨ ᱚᱱᱠᱟ ᱜᱮ᱾ ᱢᱩᱪᱟᱹᱫ ᱨᱮᱱᱟᱜ ᱫᱚ ᱦᱟᱸᱜ ᱱᱚᱸᱰᱮ ᱠᱷᱚᱡ᱾ ᱥᱮᱨᱮᱧ ᱫᱤᱥᱟᱹ ᱠᱟᱛᱮ ᱯᱮ ᱵᱟᱱᱟᱢ ᱞᱮᱠᱷᱟᱡ ᱟᱯᱮ ᱛᱮᱜᱮ ᱯᱮ ᱵᱩᱡᱷᱟᱹᱣ ᱧᱟᱢᱟ᱾ ᱧᱮᱞ ᱯᱮ᱾ ᱮᱸᱜᱟᱧ ᱟᱯᱟᱧ ᱫᱚ ᱟᱹᱰᱤ ᱜᱮᱠᱤᱱ ᱱᱟᱯᱟᱭᱟ, ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱞᱤᱫᱤᱧ᱾ ᱦᱮᱸ ᱞᱤᱫᱤᱧᱟᱠᱤᱱ ᱫᱟᱭᱟ ᱜᱮ, ᱦᱚᱵᱚᱨ ᱞᱤᱫᱤᱧᱟᱠᱤᱱ ᱢᱟᱭᱟ ᱜᱮ, ᱦᱟᱭ ᱫᱩᱞᱟᱹᱲ ᱫᱩᱞᱟᱹᱲ ᱛᱮᱠᱤᱱ ᱦᱟᱨᱟ ᱞᱤᱫᱤᱧ᱾ ᱱᱤᱝᱠᱟ ᱜᱮ ᱜᱟᱛᱮ ᱠᱚ, ᱯᱟᱥᱮᱡ ᱯᱮ ᱪᱮᱫ ᱫᱟᱲᱮᱭᱟᱫᱟᱜ ᱜᱮᱭᱟ᱾ ᱟᱨ ᱵᱷᱤᱰᱤᱭᱳ ᱡᱩᱫᱤ ᱯᱮ ᱠᱩᱥᱤᱭᱟᱫᱟᱜ ᱠᱷᱟᱡ ᱫᱚ ᱞᱟᱭᱤᱠ ᱠᱟᱜ ᱛᱟᱵᱚᱱ ᱯᱮ, ᱟᱯᱮ ᱠᱚᱨᱮᱱ ᱜᱟᱛᱮ ᱠᱚ ᱴᱷᱮᱱ ᱥᱮᱭᱟᱨ ᱯᱮ᱾ ᱪᱮᱱᱮᱞ ᱦᱚᱸ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱫᱷᱟᱹᱨᱤᱡ ᱜᱮ᱾ ᱡᱚᱦᱟᱨ᱾